ᱚᱠᱟ ᱛᱮᱜᱮ? ᱱᱚᱝᱠᱟᱛᱮ ᱟᱢ ᱵᱚᱞᱚᱱ ᱢᱮ᱾ ᱤᱧ ᱫᱚ ᱪᱮᱫᱟᱜ ᱵᱚᱞᱚ? ᱟᱡ ᱵᱚᱞᱚ ᱦᱚᱪᱚᱭ ᱯᱷᱟᱥᱴ᱾ ᱢᱟᱱᱮ ᱡᱮᱛᱮ ᱜᱩᱡᱩᱜ ᱠᱟᱛᱷᱟ ᱦᱤᱡᱩᱜ ᱜᱮᱭᱟ ᱠᱚ, ᱡᱟᱶᱟᱭ ᱫᱚ ᱢᱟᱲᱟᱝ ᱠᱟᱭ ᱠᱚ᱾ ᱟᱜᱮ ᱡᱟᱶᱟᱭ ᱢᱟᱲᱟᱝ ᱦᱚᱪᱚᱭ ᱯᱮ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ᱾ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱞᱚᱜ ᱮᱛᱚᱦᱚᱵ ᱠᱟᱹᱧ, ᱟᱨ ᱱᱚᱣᱟ ᱥᱮᱛᱟᱜ ᱵᱮᱲᱟ ᱠᱷᱚᱱ ᱜᱮ᱾ ᱟᱨ ᱧᱮᱞ ᱫᱟᱲᱮᱧ ᱠᱟᱱᱟ ᱯᱮ, ᱥᱮᱛᱟᱜ ᱥᱮᱛᱟᱜ ᱜᱮ ᱯᱩᱨᱟᱹ ᱨᱮᱰᱤ ᱪᱟᱵᱟ ᱠᱟᱹᱱᱟᱹᱧ᱾ ᱱᱤᱛᱚᱜ ᱵᱟᱡᱟᱜ ᱠᱟᱱᱟ 8ᱴᱟ, ᱟᱨ ᱤᱧ ᱮᱠᱞᱟ ᱵᱟᱝᱟ, ᱥᱳᱱᱟ ᱦᱚᱸ ᱨᱮᱰᱤ ᱠᱟᱱᱟᱭ᱾ ᱥᱳᱱᱟ ᱫᱚ ᱛᱟᱨ ᱠᱟᱹᱴᱤᱡ ᱠᱟᱹᱢᱤᱭᱮᱫᱟᱭ᱾ ᱥᱟᱱᱟᱢ ᱠᱚᱜᱮ ᱡᱚᱦᱟᱨ᱾ ᱤᱧ ᱠᱟᱹᱴᱤᱡ ᱪᱩᱞᱩᱝ ᱵᱮᱥᱛᱚ ᱨᱮ ᱢᱮᱱᱟᱹᱧᱟ᱾ ᱦᱳᱭ, ᱩᱱᱤ ᱫᱚ ᱠᱟᱹᱴᱤᱡ ᱪᱩᱞᱩᱝ ᱵᱮᱥᱛᱚ ᱨᱮ ᱢᱮᱱᱟᱭᱟ᱾ ᱪᱟᱞᱟᱜ ᱠᱟᱱᱟᱞᱤᱧ ᱟᱹᱛᱩ ᱥᱮᱱ᱾ ᱟᱹᱰᱤ ᱫᱤᱱ ᱠᱷᱚᱱ ᱦᱩᱭᱱᱟ ᱚᱱᱠᱟ ᱜᱮ ᱵᱟᱹᱞᱤᱧ ᱪᱟᱞᱟᱣ ᱟᱠᱟᱱ᱾ ᱪᱷᱩᱴᱤ ᱧᱟᱢ ᱠᱮᱜᱼᱟᱭ ᱛᱮᱦᱮᱧ ᱥᱳᱱᱟ, ᱛᱚ ᱚᱱᱟ ᱠᱷᱟᱹᱛᱤᱨ ᱞᱟᱹᱭ ᱠᱮᱜᱼᱟᱭ ᱪᱚᱞᱚ ᱪᱷᱩᱴᱤ ᱜᱮᱭᱟ, ᱛᱚ ᱠᱟᱹᱴᱤᱡ ᱪᱩᱞᱩᱝ ᱟᱹᱛᱩ ᱥᱮᱱ ᱫᱟᱬᱟᱱ ᱦᱮᱡ ᱞᱮᱜᱮ ᱵᱚᱱ᱾ ᱟᱨ ᱛᱚ ᱥᱮᱛᱟᱜ ᱥᱮᱛᱟᱜ ᱮᱛᱚ ᱜᱮ ᱫᱟᱜᱮᱫ ᱛᱟᱦᱮᱸᱫ, ᱮᱛᱚ ᱜᱮ ᱫᱟᱜᱮᱫ ᱛᱟᱦᱮᱸᱫ ᱡᱮ ᱚᱱᱟ ᱴᱟᱭᱤᱢ ᱨᱮ ᱩᱰᱩᱠ ᱜᱮ ᱵᱟᱹᱞᱤᱧ ᱫᱟᱲᱮᱭᱟᱜ ᱠᱟᱱ ᱛᱟᱦᱮᱸᱱᱟ᱾ ᱱᱤᱛᱚᱜ ᱠᱟᱹᱴᱤᱡ ᱫᱟᱜ ᱢᱟᱱᱮ ᱛᱷᱤᱨ ᱟᱠᱟᱱᱟᱭ, ᱛᱚ ᱚᱱᱟ ᱠᱷᱟᱹᱛᱤᱨ ᱛᱮ ᱱᱤᱛᱚᱜ ᱪᱟᱞᱟᱜ ᱞᱟᱹᱜᱤᱫ ᱞᱤᱧ ᱡᱷᱚᱛᱚ ᱯᱮᱠᱤᱝ ᱠᱚ ᱪᱟᱵᱟ ᱟᱠᱟᱹᱧ᱾ ᱟᱨ ᱥᱳᱱᱟ ᱫᱚ ᱱᱤᱛᱚᱜ ᱱᱚᱰᱮ ᱠᱟᱹᱢᱤᱭᱮᱫᱟᱭ, ᱢᱟᱱᱮ ᱪᱮᱫ ᱪᱚ ᱢᱤᱫᱴᱟᱝ ᱠᱟᱹᱢᱤᱭᱮᱫᱟᱭ ᱯᱷᱳᱱ ᱨᱮ, ᱛᱟᱭ ᱵᱤᱡᱤ ᱜᱮᱭᱟᱭ᱾ ᱛᱚ ᱱᱤᱛᱚᱜ ᱜᱮ ᱯᱷᱨᱤᱜ ᱟᱭ ᱱᱟᱦᱟᱜ, ᱟᱨ ᱥᱟᱨᱟᱫᱤᱱ ᱢᱟ ᱛᱮᱦᱮᱧ ᱯᱷᱨᱤ ᱜᱮ ᱛᱟᱦᱮᱱᱟᱭ, ᱧᱮᱞ ᱫᱟᱲᱮᱭᱟᱜᱼᱟ ᱯᱮ᱾ ᱛᱚ ᱪᱚᱞᱚ ᱞᱚᱜᱚᱱ ᱞᱚᱜᱚᱱ ᱵᱟᱝ ᱵᱤᱞᱚᱢ ᱠᱟᱛᱮ ᱞᱚᱜᱚᱱ ᱞᱚᱜᱚᱱ ᱩᱰᱩᱠ ᱞᱮᱜᱮ ᱞᱤᱧ, ᱛᱟᱨᱯᱚᱨ ᱦᱟᱸᱰᱮ ᱥᱮᱴᱮᱨ ᱠᱟᱛᱮ ᱫᱮᱠᱷᱟᱭ ᱯᱮ᱾ ᱟᱨ ᱱᱚᱣᱟ ᱫᱟᱜ ᱡᱟᱹᱯᱩᱫ ᱫᱤᱱ ᱨᱮ ᱨᱟᱥᱛᱟ ᱨᱮ ᱢᱟᱱᱮ ᱵᱟᱹᱞᱤᱧ ᱛᱤᱸᱜᱩᱱᱟᱞᱤᱧ ᱟᱨ ᱠᱮᱢᱮᱨᱟ ᱦᱚᱭᱛᱳ ᱵᱟᱹᱞᱤᱧ ᱩᱰᱩᱠᱟᱞᱤᱧ᱾ ᱟᱨ ᱡᱩᱫᱤ ᱱᱚᱝᱠᱟ ᱢᱟᱱᱮ ᱥᱤᱛᱩᱝ ᱥᱤᱛᱩᱝ ᱛᱟᱦᱮᱱᱟ ᱟᱨ ᱫᱟᱜ ᱡᱩᱫᱤ ᱵᱟᱝ ᱧᱩᱨᱩᱜᱼᱟ, ᱛᱟᱦᱚᱞᱮ ᱱᱤᱦᱟᱹᱛᱤ ᱠᱟᱹᱴᱤᱡ ᱫᱮᱠᱷᱟ ᱯᱮᱭᱟᱹᱧ ᱱᱟᱦᱟᱜ ᱨᱟᱥᱛᱟ ᱨᱮᱱᱟᱜ ᱵᱷᱤᱭᱩ᱾ ᱟᱹᱞᱤᱧ ᱡᱩᱫᱤ ᱟᱬᱜᱚᱱᱟᱞᱤᱧ ᱨᱟᱥᱛᱟ ᱠᱚᱨᱮ, ᱛᱚ ᱚᱱᱟ ᱦᱚᱸ ᱫᱮᱠᱷᱟ ᱯᱮᱭᱟᱞᱤᱧ᱾ ᱛᱚ ᱪᱚᱞᱚ ᱱᱚᱰᱮ ᱠᱷᱚᱱ ᱜᱮ ᱮᱛᱚᱦᱚᱵ ᱠᱮᱭᱟᱞᱤᱧ, ᱛᱚ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱱᱤᱛᱚᱜ ᱜᱟᱹᱰᱤ ᱨᱮ ᱫᱩᱲᱩᱵ ᱦᱩᱭᱱᱟᱞᱤᱧ, ᱢᱟᱱᱮ ᱩᱰᱩᱠ ᱮᱱᱟᱞᱤᱧ ᱚᱲᱟᱜ ᱠᱷᱚᱱ᱾ ᱥᱮᱴᱮᱨ ᱛᱮ ᱴᱟᱭᱤᱢ ᱞᱟᱜᱟᱜ ᱜᱮᱭᱟ, ᱡᱟᱹᱥᱛᱤ ᱫᱚ ᱵᱟᱝᱟ, 45 ᱢᱤᱱᱤᱴ ᱠᱷᱚᱱ 1 ᱜᱷᱚᱱᱴᱟ ᱜᱟᱱ ᱞᱟᱜᱟᱜᱼᱟ ᱱᱟᱦᱟᱜ᱾ ᱟᱨ ᱱᱚᱣᱟ ᱫᱟᱜ, ᱢᱟᱱᱮ ᱚᱲᱟᱜ ᱨᱮ ᱡᱚᱛᱚᱠᱷᱚᱱ ᱛᱟᱦᱮᱸ ᱞᱮᱱᱟᱞᱤᱧ, ᱚᱱᱟ ᱴᱟᱭᱤᱢ ᱨᱮ ᱵᱟᱝ ᱧᱩᱨᱩᱜ ᱠᱟᱱ ᱛᱟᱦᱮᱸᱫ, ᱡᱮᱢᱛᱤ ᱩᱰᱩᱠ ᱮᱱᱟᱞᱤᱧ ᱚᱢᱱᱤ ᱠᱟᱹᱴᱤᱡ ᱠᱟᱹᱴᱤᱡ ᱧᱩᱨ ᱥᱴᱟᱨᱴ ᱮᱱᱟ᱾ ᱟᱨ ᱱᱚᱜᱼᱚᱭ ᱱᱩᱭ ᱪᱟᱹᱞᱩᱭᱮᱫᱟᱭ ᱜᱟᱹᱰᱤ᱾ ᱱᱚᱰᱮ ᱯᱷᱟᱸᱠᱟ ᱜᱮᱭᱟ, ᱚᱱᱟ ᱠᱷᱟᱹᱛᱤᱨ ᱛᱮ ᱠᱟᱹᱴᱤᱡ ᱪᱩᱞᱩᱝ ᱨᱚᱲ ᱫᱟᱲᱮ ᱠᱮᱜᱼᱟᱹᱧ, ᱵᱟᱝᱠᱷᱟᱱ ᱢᱟ ᱥᱟᱣᱩᱱᱰ ᱦᱤᱡᱩᱜᱼᱟ ᱜᱟᱹᱰᱤ ᱨᱮᱱᱟᱜ, ᱵᱟᱰᱟᱭ ᱜᱮᱭᱟ ᱯᱮ᱾ ᱛᱚ ᱪᱚᱞᱚ ᱠᱟᱹᱴᱤᱡ ᱠᱟᱹᱴᱤᱡ ᱛᱟᱞᱟ ᱛᱟᱞᱟ ᱨᱮ ᱫᱮᱠᱷᱟᱭ ᱯᱮᱭᱟᱹᱧ, ᱛᱟᱨᱯᱚᱨᱮ ᱮᱠᱫᱚᱢ ᱥᱮᱴᱮᱨ ᱠᱟᱛᱮ ᱯᱩᱨᱟᱹᱯᱩᱨᱤ ᱫᱮᱠᱷᱟ ᱯᱮᱭᱟᱹᱧ ᱦᱟᱸᱜ᱾ ᱜᱟᱹᱰᱤ ᱱᱚᱰᱮ ᱫᱚᱦᱚ ᱠᱟᱛᱮ ᱱᱤᱛᱚᱜ ᱱᱩᱭ ᱡᱚᱢ ᱪᱟᱞᱟᱣ ᱟᱠᱟᱱᱟᱭ, ᱠᱤᱱᱛᱩ ᱫᱚᱠᱟᱱᱫᱟᱨ ᱫᱚ ᱵᱟᱹᱱᱩᱭᱟ ᱫᱚᱠᱟᱱ ᱨᱮ᱾ ଗୋଟେ, ଗୋଟେ, ଗୋଟେ। ନା, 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 ମୁଁ ଏକା ହିଁ ଖାଇବି, ସେ ଖାଇବେନି। ᱴᱷᱤᱠ ᱴᱷᱟᱠ ᱵᱩᱡᱷᱟᱹᱜ ᱠᱟᱱᱟ? ᱚᱱᱟ? ᱦᱟᱯᱮ᱾ ᱵᱮᱥ ᱜᱮ ᱵᱩᱡᱷᱟᱹᱜ ᱠᱟᱱᱟ᱾ ᱱᱩᱭ ᱫᱚ ᱱᱚᱰᱮ ᱜᱟᱹᱰᱤ ᱨᱮ ᱯᱨᱮᱥᱟᱨ ᱪᱮᱠ ᱮᱜᱼᱟᱭ, ᱤᱧ ᱪᱟᱞᱟᱜ ᱠᱟᱹᱱᱟᱹᱧ ᱤᱧᱟᱹᱜ ᱡᱚᱢᱟᱜ ᱟᱹᱜᱩ᱾ ᱟᱡ ᱢᱟ ᱡᱚᱢ ᱵᱤ ᱠᱮᱜᱼᱟᱭ, ᱤᱧ ᱢᱟ ᱵᱟᱝ ᱡᱚᱢ ᱟᱠᱟᱫᱟᱹᱧ ᱟᱹᱣᱨᱤ, ᱛᱚ ᱪᱟᱞᱟᱜ ᱠᱟᱹᱱᱟᱹᱧ ᱤᱧᱟᱹᱜ ᱡᱚᱢᱟᱜ ᱠᱤᱨᱤᱧ᱾ ᱦᱮᱸ? 28,000᱾ ᱤᱧᱟᱹᱜ ᱦᱟᱛᱟᱣ ᱦᱩᱭ ᱠᱮᱜᱼᱟᱹᱧ, ᱱᱤᱛᱚᱜ ᱥᱮᱱ ᱠᱟᱛᱮ ᱛᱟᱨᱯᱚᱨ ᱡᱚᱢᱟᱹᱧ ᱱᱟ ᱜᱟᱹᱰᱤ ᱨᱮ ᱫᱩᱲᱩᱵ ᱫᱩᱲᱩᱵ᱾ ᱱᱤᱛᱚᱜ ᱫᱚ ᱵᱟᱝ ᱡᱚᱢ ᱫᱟᱲᱮᱭᱟᱜ ᱟᱹᱧ᱾ ᱟᱨ ᱩᱱᱤ ᱫᱚ ᱮᱠᱷᱚᱱ ᱟᱹᱣᱨᱤ ᱦᱩᱭᱩᱜ ᱛᱟᱭᱟ, ᱧᱮᱞ ᱞᱮᱜᱮ ᱵᱚᱱ ᱦᱩᱭ ᱠᱟᱱᱟ ᱥᱮ ᱵᱟᱝᱟ᱾ ᱢᱤᱫ ᱦᱚᱲ ᱠᱩᱞᱤ ᱠᱮᱜᱼᱟᱭ ᱡᱮ ᱟᱢᱟᱜ ᱥᱟᱵᱥᱠᱨᱟᱭᱵᱟᱨ ᱠᱚᱛᱚ, ᱱᱚᱣᱟ ᱠᱤ ᱜᱚᱯᱲᱚ ᱠᱟᱱᱟ? ᱡᱚᱢᱟᱢ? ᱟᱢ ᱡᱚᱢᱟᱢ ᱥᱮ? ᱦᱳᱭ᱾ ᱫᱮ᱾ ᱱᱩᱭ ᱫᱚ ᱟᱡᱟᱜ ᱡᱚᱢᱟᱜ ᱡᱤᱱᱤᱥ ᱟᱹᱜᱩ ᱡᱚᱝ ᱠᱟᱱᱟᱭ᱾ ᱪᱚᱞᱚ, ᱫᱩᱲᱩᱵ, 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 ᱫᱩᱲᱩᱵ᱾ ᱫᱩᱲᱩᱵ ᱫᱩᱲᱩᱵ ᱛᱮ ᱡᱚᱢ ᱢᱮ᱾ ᱭᱟ, ᱤᱧ ᱢᱤᱫᱴᱤᱡ ᱫᱮ᱾ ᱫᱩᱲᱩᱵ ᱠᱟᱱᱟ? ᱱᱤᱛᱚᱜ ᱢᱮᱱᱟᱜ ᱞᱤᱧᱟ ᱯᱮᱴᱨᱳᱞ ᱯᱟᱢᱯ ᱨᱮ, ᱟᱨ ᱩᱱᱤ ᱫᱚ ᱚᱸᱰᱮ ᱥᱩᱱᱩᱢ ᱦᱟᱛᱟᱣᱮᱜᱼᱟᱭ᱾ ᱧᱮᱞᱚᱜ ᱠᱟᱱᱟ ᱥᱮ ᱵᱟᱝᱟ, ᱥᱟᱺᱜᱤᱧ ᱨᱮᱜᱮ ᱢᱮᱱᱟᱭᱟ᱾ ᱤᱧ ᱫᱚ ᱟᱹᱰᱤ ᱪᱩᱞᱩᱝ ᱛᱟᱲᱟᱢ ᱛᱟᱲᱟᱢ ᱛᱮ ᱱᱚᱱᱛᱮ ᱦᱮᱡ ᱞᱮᱱᱟ᱾ ᱮᱠᱪᱩᱭᱮᱞᱤ ᱡᱚᱢᱮᱫ ᱛᱟᱦᱮᱱᱤᱧ ᱛᱚ, ᱟᱫᱚ ᱚᱸᱰᱮ ᱡᱷᱚᱛᱚ ᱥᱩᱱᱩᱢ ᱠᱚ ᱵᱷᱚᱨᱟᱭᱟ ᱠᱚ, ᱚᱸᱰᱮ ᱩᱱᱠᱩ ᱥᱟᱢᱟᱝ ᱨᱮᱜᱮ ᱡᱚᱢᱟᱹᱧ, ᱚᱱᱟ ᱠᱷᱟᱹᱛᱤᱨ ᱛᱮ ᱤᱧ ᱱᱚᱱᱛᱮ ᱦᱮᱡ ᱮᱱᱟᱹᱧ᱾ ᱡᱷᱚᱛᱚ ᱡᱚᱢ ᱪᱟᱵᱟ ᱠᱮᱫᱟᱹᱧ, ᱢᱤᱫᱴᱟᱝ ᱦᱚᱸ ᱵᱟᱝ ᱥᱟᱨᱮᱡ ᱞᱤᱧ, ᱱᱚᱣᱟ ᱢᱤᱫᱴᱟᱝ ᱜᱮ ᱥᱟᱨᱮᱡ ᱞᱮᱱᱟ᱾ ᱢᱮᱛᱟᱜᱤᱧ ᱡᱚᱢᱟᱢ, ᱞᱟᱹᱭ ᱜᱮ ᱵᱟᱝᱟ᱾ ᱪᱚᱞᱚ᱾ ᱫᱩᱲᱩᱵ ᱞᱟᱹᱜᱤᱫ᱾ ଆଜ୍ଞା? ଏଇଟା ବ୍ଲଗିଂ ଚ୍ୟାନେଲ୍, ୟୁଟ୍ୟୁବରେ ଅଛି। ତ ଆମ ଟ୍ରାଭେଲ୍ ବ୍ଲଗ୍ କି ନର୍ମାଲ୍ ଡେଲି ଲାଇଫ୍ରେ ଯେଉଁ ଭିଡ଼ିଓ, ମାନେ ଯାହା ଲାଇଫଷ୍ଟାଇଲ୍ ଚାଲେ, ସେଇଟା ବ୍ଲଗ୍। କିଛି ଏଠି ତମ ପେଟ୍ରୋଲ ପାଇଁ କିଛି ଟେନସନ୍ ନାହିଁ। ନା, ସେଇ କଥା ସେ ପଚାରିଲା ତ। ଓହୋ। ପଚାରିଥିଲା ନା କ'ଣ କରୁଛନ୍ତି? ହଁ। ନା, ନା, ଆମର ଚ୍ୟାନେଲ୍ ଅଛି ଗୋଟେ ୟୁଟ୍ୟୁବ୍ ଚ୍ୟାନେଲ୍। ଏଇ ୟୁଟ୍ୟୁବ୍ ଚ୍ୟାନେଲ୍ ତ? ହଁ, ହଁ, ହଁ। ᱮᱭ ᱚᱱᱟ ᱠᱷᱟᱹᱛᱤᱨ ᱛᱮ ᱚᱸᱰᱮ ᱫᱚ ᱵᱟᱝ ᱵᱷᱤᱰᱤᱭᱳ ᱛᱟᱦᱮᱱ ᱜᱮ, ᱮᱠ ᱮᱠᱴᱟ ᱢᱟᱱᱮ ᱡᱟᱭᱜᱟ ᱨᱮ ᱢᱟᱱᱮ ᱠᱟᱹᱴᱤᱡ ᱵᱚᱛᱚᱨ ᱜᱮ ᱵᱩᱡᱷᱟᱹᱣ ᱜᱮᱭᱟ ᱠᱚ, ᱪᱮᱫ ᱠᱷᱟᱹᱛᱤᱨ ᱵᱷᱤᱰᱤᱭᱳ ᱠᱚ ᱵᱮᱱᱟᱣ ᱟᱠᱚ᱾ ᱟᱨ ᱡᱚᱛᱚ ᱡᱟᱭᱜᱟ ᱨᱮ ᱠᱩᱞᱤ ᱠᱟᱛᱮ, ᱠᱩᱞᱤ ᱠᱟᱛᱮ, ᱠᱩᱞᱤ ᱠᱟᱛᱮ ᱠᱚᱨᱟ ᱫᱚᱨᱠᱟᱨ ᱵᱷᱤᱰᱤᱭᱳ, ᱚᱠᱚᱭ ᱠᱩᱞᱤᱭᱟ? ᱚᱱᱟ ᱠᱷᱟᱹᱛᱤᱨ ᱤᱧ ᱞᱟᱹᱭ ᱠᱮᱫ, ᱟᱢ ᱫᱚ ᱚᱸᱰᱮ ᱦᱟᱛᱟᱣ ᱢᱮ ᱟᱨ ᱤᱧ ᱫᱚ ᱱᱚᱰᱮ ᱡᱚᱢ ᱞᱟᱹᱜᱤᱫ᱾ ᱛᱟᱣ ᱦᱚᱸ ᱥᱮᱴᱮᱨ ᱟᱠᱟᱱᱟ ᱠᱚ ᱠᱩᱞᱤ᱾ ᱞᱟᱹᱭ, ᱫᱟᱜ ᱥᱮᱴᱮᱨᱮᱱ ᱜᱮᱭᱟ ᱟᱨ ᱢᱟᱱᱮ ᱢᱚᱡᱟ ᱵᱩᱡᱷᱟᱹᱜ ᱠᱟᱱᱟ, ᱠᱤᱱᱛᱩ ᱵᱚᱛᱚᱨᱚᱜ ᱠᱟᱹᱱᱟᱹᱧ ᱱᱚᱣᱟ ᱠᱮᱢᱮᱨᱟ ᱠᱷᱟᱹᱛᱤᱨ ᱜᱮ, ᱡᱮ ᱫᱟᱜ ᱨᱮ ᱞᱚᱦᱚᱫᱚᱜᱼᱟ, ᱵᱟᱝᱠᱷᱟᱱ ᱨᱟᱥᱛᱟ ᱦᱚᱸ ᱯᱩᱨᱟᱹ ᱯᱷᱟᱸᱠᱟ ᱜᱮᱭᱟ ᱟᱨ ᱫᱟᱜ ᱦᱚᱸ ᱧᱩᱨ ᱥᱴᱟᱨᱴ ᱟᱠᱟᱱᱟ᱾ ᱟᱹᱰᱤ ᱪᱚᱨᱚᱠ ᱵᱩᱡᱷᱟᱹᱜ ᱠᱟᱱᱟ᱾ ᱛᱤᱸᱜᱩ ᱠᱟᱛᱮ ᱱᱚᱣᱟ ᱠᱮᱢᱮᱨᱟ ᱥᱟᱢᱟᱝ ᱦᱩᱭᱩᱜᱼᱟ, ᱥᱳᱱᱟ, ᱛᱤᱸᱜᱩ ᱠᱟᱛᱮ ᱱᱚᱣᱟ ᱠᱮᱢᱮᱨᱟ ᱥᱟᱢᱟᱝ ᱞᱮᱜᱮ ᱞᱟᱝ, ᱵᱟᱝᱠᱷᱟᱱ ᱱᱚᱣᱟ ᱪᱟᱵᱟᱜᱼᱟ ᱱᱟᱜ᱾ ᱪᱚᱞᱚ, ᱢᱤᱫ ᱡᱟᱭᱜᱟ ᱧᱮᱞ ᱛᱟᱵᱚᱱ ᱨᱟᱥᱛᱟ᱾ ᱣᱟᱣ᱾ ᱪᱷᱟᱛᱟ ᱢᱟ ᱤᱧ ᱟᱹᱜᱩ ᱠᱮᱫ, ᱵᱟᱝᱠᱷᱟᱱ ᱚᱱᱟ ᱦᱚᱸ ᱵᱟᱝ ᱟᱹᱜᱩ ᱠᱮᱫ᱾ ᱥᱮᱴᱮᱨ ᱠᱟᱛᱮ ᱜᱮ ᱠᱟᱹᱢᱤ ᱥᱴᱟᱨᱴ ᱟᱠᱟᱭ᱾ ᱚᱲᱟᱜ ᱨᱮ ᱯᱩᱨᱟᱹ ᱫᱟᱜ, ᱢᱟᱱᱮ, ᱵᱟᱱ ᱪᱟᱵᱟ ᱟᱠᱟᱱᱟ, ᱫᱟᱜ ᱠᱚ ᱵᱚᱞᱚ ᱪᱟᱵᱟ ᱟᱠᱟᱱᱟ᱾ ᱤᱧ ᱚᱲᱟᱜ ᱨᱮ ᱵᱟᱝ ᱛᱟᱦᱮᱸ ᱞᱮᱠᱷᱟᱱ ᱪᱮᱫ ᱦᱚᱸ ᱵᱟᱝ ᱦᱩᱭᱩᱜ ᱜᱮᱭᱟ᱾ ᱤᱥ, ᱱᱚᱣᱟ ᱥᱟᱣᱩᱱᱰ ᱛᱮ ᱤᱧᱟᱹᱜ ᱯᱩᱨᱟᱹ ᱦᱚᱲᱢᱚ ᱤᱭᱟᱹᱜ ᱠᱟᱱᱟ, ᱴᱤᱴᱤᱨᱚᱜ ᱠᱟᱱᱟ᱾ ᱟᱹᱛᱩ ᱨᱮ ᱥᱮᱴᱮᱨ ᱦᱩᱭ ᱠᱟᱱᱟᱞᱤᱧ ᱟᱨ ᱱᱚᱰᱮ ᱚᱲᱟᱜ ᱨᱮ ᱚᱠᱚᱭ ᱦᱚᱸ ᱵᱟᱹᱱᱩᱜ ᱠᱚᱣᱟ, ᱟᱹᱞᱤᱧ ᱜᱮ ᱦᱮᱡ ᱠᱟᱱᱟᱞᱤᱧ᱾ ᱡᱷᱚᱛᱚ ᱵᱟᱦᱨᱮ ᱨᱮᱜᱮ ᱢᱮᱱᱟᱜ ᱠᱚᱣᱟ᱾ ᱛᱚ ᱦᱮᱡ ᱠᱟᱛᱮ ᱧᱮᱞᱮᱫᱼᱟ ᱞᱤᱧ ᱚᱸᱰᱮ ᱯᱩᱨᱟᱹ ᱫᱟᱜ ᱡᱚᱢᱟ ᱪᱟᱵᱟ ᱟᱠᱟᱱᱟ, ᱮᱢᱚᱱ ᱜᱮ ᱫᱟᱜ ᱪᱟᱵᱟ ᱟᱠᱟᱱᱟ ᱯᱩᱨᱟᱹ ᱵᱟᱱ ᱞᱮᱠᱟ᱾ ᱛᱚ ᱚᱱᱟᱜᱮ ᱪᱤᱠᱟᱹᱭᱟᱞᱤᱧ ᱪᱤᱠᱟᱹᱭᱟ, ᱟᱡ ᱵᱩᱫᱽᱫᱷᱤ ᱢᱤᱫᱴᱟᱝ ᱩᱰᱩᱠ ᱠᱮᱜᱼᱟ, ᱟᱫᱚ ᱚᱱᱟᱜᱮ ᱯᱟᱨᱪᱷᱟᱭᱮᱫᱼᱟᱭ᱾ ᱦᱩᱭᱱᱟ ᱥᱮ? ᱡᱚᱜ ᱦᱩᱭᱩᱜᱼᱟ ᱥᱮ? ᱦᱳᱭ, ᱡᱚᱜ ᱦᱩᱭᱩᱜᱼᱟ᱾ ᱱᱤᱛᱚᱜ ᱫᱚ ᱚᱞᱨᱮᱰᱤ ᱥᱮᱴᱮᱨ ᱦᱩᱭ ᱟᱠᱟᱱᱟᱞᱤᱧ᱾ ᱚᱫᱟ ᱚᱫᱟ ᱛᱮ ᱥᱮᱴᱮᱨ ᱟᱠᱟᱱᱟᱞᱤᱧ᱾ ᱤᱧ ᱢᱟ ᱱᱚᱜᱼᱚᱭ ᱯᱩᱨᱟᱹ ᱚᱫᱟ ᱞᱚᱦᱚᱫ ᱪᱟᱵᱟ ᱟᱠᱟᱱᱟᱹᱧ᱾ ᱟᱨ ᱩᱱᱤ ᱫᱚ ᱠᱟᱹᱴᱤᱡ ᱪᱩᱞᱩᱝ ᱛᱟᱭᱱᱚᱢ ᱨᱮ ᱛᱟᱦᱮᱸ ᱞᱮᱱᱟ ᱛᱚ ᱵᱟᱭ ᱚᱫᱟ ᱟᱠᱟᱱᱟᱭ᱾ ᱥᱮᱴᱮᱨ ᱟᱠᱟᱱᱟᱹᱧ ᱦᱤᱨᱳ ᱴᱷᱮᱱ, ᱛᱟᱭ ᱛᱚ? ᱦᱳᱭ᱾ ᱦᱩᱰᱤᱧ ᱦᱤᱨᱳ᱾ ᱱᱩᱭ ᱫᱚ ᱪᱮᱫ ᱞᱟᱹᱭ ᱜᱮᱭᱟ ᱠᱚ, ᱱᱩᱭ ᱦᱚᱸ ᱟᱹᱰᱤ ᱤᱱᱴᱟᱨᱮᱥᱴ ᱜᱮᱭᱟᱭ ᱥᱟᱶᱛᱮ᱾ ᱟᱫᱚ ᱫᱮᱠᱷᱤ ᱥᱮᱬᱟ ᱞᱮᱠᱷᱟᱱ ᱦᱟᱸᱜ ᱵᱟᱠᱷᱟᱱ ᱤᱫᱤ ᱛᱟᱨᱟᱭᱟᱞᱤᱧ, ᱠᱮᱢᱮᱨᱟᱢᱮᱱ ᱦᱚᱪᱚᱭᱟᱞᱤᱧ ᱱᱟᱦᱟᱜ᱾ ᱱᱟ, ᱠᱮᱢᱮᱨᱟᱢᱮᱱ ᱫᱚ ᱵᱟᱝᱟ, ᱦᱤᱨᱳ ᱜᱮ ᱵᱮᱱᱟᱣ ᱦᱚᱪᱚᱭᱟᱞᱤᱧ ᱱᱟᱦᱟᱜ᱾ ᱱᱩᱭ ᱫᱚ ᱠᱮᱢᱮᱨᱟᱢᱮᱱ ᱠᱷᱚᱱ ᱥᱮ ᱰᱟᱱᱥ ᱟᱹᱰᱤ ᱪᱚᱨᱚᱠ ᱵᱟᱰᱟᱭ ᱮᱠᱟᱛᱚᱨᱮ ᱜᱮᱭᱟ ᱥᱮ? ᱦᱤᱨᱳ ᱨᱮ ᱮᱱᱴᱨᱤ ᱢᱟᱨᱟᱭ, ᱯᱚᱪᱟᱨ ᱦᱚᱸ ᱵᱟᱭ ᱯᱚᱪᱟᱨ ᱢᱮᱭᱟ᱾ ᱵᱟᱝ? ᱟᱨ ᱱᱚᱰᱮ ᱟᱡ ᱫᱟᱫᱟ ᱛᱤᱸᱜᱩ ᱟᱠᱟᱱᱟᱭ᱾ ᱚᱠᱚᱭ ᱠᱷᱮᱞ ᱜᱮᱭᱟᱭ? ᱱᱩᱭ ᱠᱷᱮᱞ ᱜᱮᱭᱟᱭ ᱵᱟᱝ? ᱵᱟᱝ, ᱵᱟᱝ, ᱦᱟᱹᱱᱤ, ᱦᱟᱹᱱᱤ᱾ ᱚ, ᱩᱱᱤ᱾ ᱩᱱᱤ ᱫᱚ PUBG player. PUBG player ᱠᱟᱱᱟᱭ᱾ ᱟᱨ ᱱᱩᱭ ᱫᱚ, ᱟᱢ ᱪᱮᱫ ᱯᱞᱮᱭᱟᱨ ᱠᱟᱱᱟᱢ? Free player. Free player. Free player. Free Fire, Fire. ᱚ, ᱟᱹᱞᱤᱧ ᱢᱟ ᱵᱟᱰᱟᱭ ᱦᱚᱸ ᱵᱟᱹᱞᱤᱧ ᱵᱟᱰᱟᱭᱟ ᱞᱤᱧ ᱪᱮᱫ ᱪᱮᱫ ᱜᱮᱢ ᱢᱮᱱᱟᱜᱼᱟ᱾ ᱛᱤᱱᱟᱹᱜ ᱴᱤ ᱜᱚᱡ ᱟᱠᱟᱫ ᱠᱚᱣᱟᱢ? ᱦᱮᱸ? ᱞᱟᱹᱭ ᱢᱮ᱾ ᱢᱤᱫᱴᱟᱝ ᱦᱚᱸ ᱵᱟᱭ ᱜᱚᱡ ᱟᱠᱟᱫ ᱠᱚᱣᱟᱭ᱾ ᱜᱩᱡᱩᱜ ᱠᱟᱱᱟᱭ᱾ ᱜᱩᱡᱩᱜ ᱠᱟᱱᱟ ᱵᱟᱝ? ᱤᱧ PUBG install ᱞᱮᱫ ᱤᱧ ᱦᱮᱞᱟ᱾ ᱢᱤᱫ ᱡᱚᱠᱷᱟ ᱪᱮᱫ ᱞᱟᱹᱭ ᱜᱮᱭᱟ ᱠᱚ, ᱤᱱᱥᱴᱚᱞ ᱞᱮᱫ ᱤᱧ, ᱢᱟᱱᱮ ᱚᱸᱰᱮ ᱵᱚᱱᱫᱩᱠ ᱦᱟᱞᱟᱝ ᱜᱮᱭᱟ ᱠᱚ, ᱪᱮᱫ ᱠᱚᱪᱚᱝ ᱦᱟᱞᱟᱝ ᱜᱮᱭᱟ ᱠᱚ᱾ ᱦᱟᱞᱟᱝ ᱵᱟᱲᱟ ᱠᱟᱛᱮ, ᱢᱟᱱᱮ ᱟᱹᱰᱤ ᱪᱚᱨᱚᱠ ᱵᱚᱱᱫᱩᱠ ᱯᱷᱚᱱᱫᱩᱠ ᱨᱮᱰᱤ ᱠᱟᱛᱮ ᱫᱟᱹᱲ ᱥᱴᱟᱨᱴ ᱤᱧ, ᱚᱠᱚᱭ ᱪᱚ ᱜᱚᱡ ᱤᱧ᱾ ᱢᱟᱱᱮ ᱢᱤᱫ ᱪᱟᱸᱫᱚ ᱜᱟᱱ ᱠᱷᱮᱞᱳ ᱠᱮᱜ ᱤᱧ, ᱯᱨᱮᱠᱴᱤᱥ ᱠᱮᱜ ᱤᱧ ᱡᱮ ᱵᱟᱝᱟ, ᱢᱤᱫ ᱡᱚᱠᱷᱟ ᱫᱚ ᱢᱤᱫᱴᱤᱡ ᱛᱚ ᱜᱚᱡ ᱠᱚᱣᱟᱹᱧ᱾ ᱢᱟᱱᱮ ᱢᱤᱫ ᱪᱟᱸᱫᱚ ᱫᱷᱟᱹᱵᱤᱡ ᱠᱷᱟᱹᱞᱤ ᱚᱱᱟ ᱦᱟᱞᱟᱝ ᱨᱮᱜᱮ ᱜᱚᱡ ᱮᱱᱟᱹᱧ᱾ ᱵᱟᱢ ᱫᱟᱲᱮᱭᱟᱜᱼᱟ᱾ ᱵᱟᱝ ᱫᱟᱲᱮ ᱞᱮᱱᱟᱹᱧ᱾ ᱞᱟᱥᱴ ᱨᱮ ᱟᱱᱤᱱᱥᱴᱚᱞ ᱠᱮᱜ ᱤᱧ᱾ ᱦᱮᱴ, ᱚᱠᱚᱭ ᱱᱚᱣᱟ ᱠᱚ᱾ ᱚᱱᱟ ᱠᱷᱟᱹᱛᱤᱨ ᱛᱮ ᱱᱩᱠᱩ ᱪᱮᱫ ᱞᱮᱠᱟ ᱨᱮᱠᱚ ᱫᱟᱲᱮᱭᱟᱜ? ᱚᱱᱟ ᱫᱚ ᱟᱞᱮ ᱫᱚ ᱤᱱᱴᱟᱨᱮᱥᱴ᱾ ᱵᱟᱝᱟ, ᱚᱱᱟ ᱫᱚ PUBG ᱫᱚ ᱵᱟᱝ ᱠᱟᱱᱟ᱾ ᱟᱞᱮ ᱫᱚ ᱠᱷᱮᱞ ᱠᱟᱱᱟᱞᱮ ᱯᱷᱨᱤ ᱯᱷᱟᱭᱟᱨ᱾ ᱟᱯᱮ ᱫᱚ ᱯᱷᱨᱤ ᱯᱷᱟᱭᱟᱨ ᱯᱮ ᱠᱷᱮᱞ ᱠᱟᱱᱟ᱾ PUBG ᱨᱮᱦᱚᱸ ᱛᱚ ᱟᱹᱰᱤ ᱪᱚᱨᱚᱠ ᱦᱚᱸ, ᱚᱱᱟ ᱫᱚ ᱯᱷᱳᱨ ᱯᱷᱤᱝᱜᱟᱨ, ᱚᱱᱟ ᱫᱚ ᱴᱩ ᱯᱷᱤᱝᱜᱟᱨ᱾ ᱴᱩ ᱯᱷᱤᱝᱜᱟᱨ ᱛᱮ ᱟᱹᱰᱤ ᱪᱮᱦᱨᱟ ᱠᱷᱮᱞ ᱦᱩᱭᱩᱜᱼᱟ᱾ ᱚᱱᱟ ᱦᱚᱸ ᱱᱚᱝᱠᱟ ᱜᱮ ᱛᱟᱦᱮᱸ ᱞᱮᱱ ᱫᱚ᱾ ᱚᱱᱟ ᱫᱚ ᱯᱷᱳᱨ ᱯᱷᱤᱝᱜᱟᱨ ᱠᱷᱟᱱ ᱱᱚᱝᱠᱟ, ᱱᱚᱝᱠᱟ᱾ ᱯᱮ ᱦᱚᱲ ᱯᱮᱭᱟ ᱢᱳᱵᱟᱭᱤᱞ ᱥᱟᱵ ᱟᱠᱟᱫ ᱠᱚ᱾ ᱵᱟᱦ᱾ ᱦᱟᱱᱠᱤᱱ ᱠᱷᱩᱪᱨᱟᱹ ᱦᱚᱸ ᱥᱟᱵ ᱟᱠᱟᱫ ᱠᱤᱱ ᱵᱟᱨᱭᱟ ᱵᱟᱨᱭᱟ᱾ ᱢᱟᱱᱮ ᱱᱮᱛᱟᱨ ᱫᱤᱱ ᱢᱳᱵᱟᱭᱤᱞ ᱪᱷᱟᱲᱟ ᱜᱮ ᱪᱮᱫ ᱦᱚᱸ ᱵᱟᱹᱱᱩᱜᱼᱟ᱾ ᱟᱨ ᱢᱟᱲᱟᱝ ᱫᱚ ᱟᱞᱮ ᱡᱮᱛᱮ ᱵᱮᱲᱮ ᱜᱤᱫᱽᱨᱟᱹ ᱛᱟᱦᱮᱸ ᱞᱮᱱᱟᱞᱮ, ᱱᱚᱛᱮ ᱨᱮ ᱩᱯᱤ ᱠᱚ ᱨᱟᱠᱟᱵᱚᱜ ᱜᱮᱭᱟ ᱠᱚ, ᱦᱮᱞᱟ᱾ ᱪᱟᱛᱚᱢ ᱥᱟᱵ ᱠᱟᱛᱮ, ᱵᱟᱹᱴᱤ ᱥᱟᱵ ᱠᱟᱛᱮ, ᱫᱟᱜ ᱵᱚᱫᱚᱞ ᱠᱟᱛᱮ ᱩᱯᱤ ᱦᱟᱞᱟᱝ ᱪᱟᱞᱟᱜ ᱜᱮᱭᱟᱞᱮ᱾ ᱟᱨ ᱵᱟᱠᱷᱟᱱ ᱚᱠᱟ ᱚᱲᱟᱜ ᱨᱮᱪᱚᱝ ᱞᱩᱰᱩ ᱠᱷᱮᱞ ᱪᱟᱹᱞᱩ ᱠᱚᱜᱼᱟ, ᱯᱩᱨᱟᱹ ᱜᱮᱝ ᱨᱮ᱾ ᱟᱨ ᱱᱮᱛᱟᱨ ᱫᱤᱱ ᱫᱚ ᱚᱲᱟᱜ ᱚᱲᱟᱜ ᱨᱮ ᱰᱩᱠ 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 ᱰᱩᱠ᱾ ᱪᱮᱫ ᱠᱷᱮᱞᱮᱜᱼᱟ? Free fire. Free fire. ᱵᱟᱦ᱾ ᱟᱨ ᱵᱟᱠᱷᱟᱱ ᱥᱮᱬᱟ ᱦᱚᱲ ᱫᱚ ᱛᱟᱥ ᱠᱷᱮᱞ ᱪᱟᱹᱞᱩ ᱠᱚᱜᱼᱟ ᱠᱚ ᱫᱟᱜ ᱡᱟᱹᱯᱩᱫ ᱫᱤᱱ ᱨᱮ᱾ ᱵᱟᱠᱷᱟᱱ ᱫᱚ ᱪᱟᱹᱞᱩ ᱠᱚᱜᱼᱟ ᱞᱮ ᱵᱟᱹᱬᱥᱤ ᱜᱤᱰᱤ, ᱦᱟᱹᱠᱩ ᱥᱟᱵ᱾ ᱱᱚᱛᱮ ᱨᱮ ᱵᱟᱱ ᱟᱠᱟᱫ ᱥᱮ ᱵᱟᱝ? ᱫᱟᱜ ᱵᱟᱹᱪᱩᱜ᱾ ᱱᱚᱣᱟ ᱫᱚ ᱢᱮᱨᱚᱢ ᱞᱟᱡ᱾ ᱟᱨ ᱦᱚᱸᱰᱟ ᱢᱮᱛᱟ ᱠᱟᱫᱮᱭᱟ ᱠᱚ, ᱟᱨ ᱦᱚᱸᱰᱟ ᱜᱮ᱾ ᱟᱞᱮ ᱫᱚ ᱡᱷᱚᱛᱚ ᱡᱚᱢ ᱜᱮᱭᱟᱞᱮ, ᱨᱟᱝᱠᱟ ᱜᱮᱭᱟᱞᱮ᱾ ᱥᱟᱱᱛᱟᱲ ᱠᱟᱱᱟᱢ᱾ ᱢᱟᱱᱮ, ᱡᱚᱛᱚ ᱦᱚᱲ ᱵᱷᱟᱹᱵᱤ ᱜᱮᱭᱟ ᱠᱚ, ᱟᱹᱞᱤᱧ ᱫᱚ ᱡᱚᱢ ᱜᱮᱭᱟᱞᱤᱧ ᱥᱮ ᱵᱟᱝᱟ᱾ ᱟᱹᱞᱤᱧ ᱞᱮᱠᱟ ᱨᱟᱸᱠᱷᱟ ᱚᱠᱟ ᱨᱮᱦᱚᱸ ᱵᱟᱯᱮ ᱧᱟᱢ ᱠᱚᱣᱟ ᱯᱮ᱾ ᱦᱳᱭ᱾ ᱢᱮᱨᱚᱢ ᱞᱟᱡ ᱠᱚ, ᱢᱮᱨᱚᱢ ᱵᱚᱦᱚᱜ ᱠᱚ ᱡᱷᱚᱛᱚ ᱜᱮ ᱡᱚᱢ ᱜᱮᱭᱟᱞᱤᱧ᱾ ᱛᱟᱭ ᱛᱚ? ᱟᱨ ᱥᱳᱱᱟᱜ ᱢᱟ ᱱᱚᱣᱟ ᱯᱷᱮᱵᱟᱨᱮᱴ ᱜᱮᱭᱟ᱾ ᱛᱚ ᱪᱚᱞᱚ, ᱱᱚᱣᱟ ᱦᱩᱭ ᱞᱮᱜᱮ, ᱛᱟᱨᱯᱚᱨᱮ ᱡᱚᱢ ᱦᱩᱭᱩᱜᱼᱟ ᱫᱟᱠᱟ ᱠᱚ᱾ ᱳ, ᱱᱚᱣᱟ ᱫᱚ ᱵᱚᱦᱚᱜ ᱵᱟ? ᱱᱤᱛᱚᱜ ᱡᱚᱢ ᱥᱴᱟᱨᱴ ᱦᱩᱭ ᱠᱮᱜᱼᱟᱭ ᱱᱩᱭ, ᱡᱷᱚᱛᱚ ᱦᱚᱲ ᱞᱟᱦᱟ ᱨᱮᱜᱮ᱾ ᱤᱧ ᱫᱚ ᱨᱮᱸᱜᱮᱡ ᱟᱠᱟᱫᱤᱧᱟ᱾ ᱢᱮᱱᱩ ᱨᱮ ᱢᱮᱱᱟᱜᱼᱟ, ᱧᱮᱞ ᱫᱟᱲᱮᱭᱟᱜ ᱠᱟᱱᱟ ᱯᱮ, ᱫᱟᱠᱟ ᱟᱨ ᱱᱚᱣᱟ ᱢᱤᱫᱴᱟᱝ ᱞᱮᱵᱩ ᱟᱨ ᱱᱚᱣᱟ ᱟᱨ ᱱᱚᱣᱟ᱾ ᱪᱮᱫ ᱠᱟᱱᱟ ᱞᱟᱹᱭ ᱢᱮ? ᱱᱚᱣᱟ ᱫᱚ ᱢᱮᱨᱚᱢ ᱵᱚᱦᱚᱜ, ᱱᱚᱣᱟ ᱥᱤᱢ ᱡᱤᱞ᱾ ᱦᱟᱱᱟ ᱫᱷᱤᱨᱤ ᱨᱮ ᱛᱤᱸᱜᱩᱱ ᱢᱮ᱾ ᱛᱚ ᱪᱚᱞᱚ᱾ ᱡᱚᱢ ᱞᱟᱹᱜᱤᱫ᱾ ᱵᱮᱥ ᱵᱩᱡᱷᱟᱹᱜ ᱠᱟᱱᱟ? ᱯᱩᱨᱟᱹ ᱥᱚᱭ ᱥᱟᱨᱮ᱾ ᱛᱚ ᱧᱮᱞ ᱠᱮᱜᱼᱟ ᱯᱮ, ᱡᱚᱢ ᱵᱟᱲᱟ ᱠᱚ ᱦᱩᱭᱱᱟ᱾ ᱡᱚᱢ ᱵᱟᱲᱟ ᱠᱟᱛᱮ ᱠᱟᱹᱴᱤᱡ ᱨᱮᱥᱴ ᱠᱚ ᱦᱟᱛᱟᱣ ᱠᱮᱜᱼᱟ ᱞᱤᱧ, ᱢᱟᱱᱮ ᱡᱟᱹᱯᱤᱫ ᱠᱮᱜᱼᱟ ᱞᱤᱧ ᱠᱟᱹᱴᱤᱡ ᱪᱩᱞᱩᱝ᱾ ᱨᱮᱥᱴ ᱠᱚ ᱦᱟᱛᱟᱣ ᱠᱟᱛᱮ ᱟᱫᱚ ᱵᱷᱟᱹᱵᱤ ᱠᱮᱜᱼᱟ ᱞᱤᱧ ᱪᱚᱞᱚ ᱠᱟᱹᱴᱤᱡ ᱪᱩᱞᱩᱝ ᱚᱲᱟᱜ ᱠᱚ ᱢᱟ ᱦᱩᱭ ᱠᱟᱱᱟ, ᱚᱱᱟᱜᱮ ᱧᱮᱧᱮᱞ ᱦᱮᱡ ᱠᱟᱱᱟᱞᱤᱧ᱾ ᱢᱟᱲᱟᱝ ᱫᱷᱟᱣ ᱡᱮ ᱦᱮᱡ ᱞᱮᱱᱟᱞᱤᱧ, ᱚᱱᱟ ᱴᱟᱭᱤᱢ ᱨᱮ ᱧᱮᱞ ᱞᱮᱜᱼᱟ ᱯᱮ ᱟᱫᱷᱟ ᱦᱩᱭ ᱞᱮᱱᱟ, ᱛᱚᱞᱚ ᱪᱷᱟᱫᱽ ᱜᱤᱰᱤ ᱞᱮᱱᱟ᱾ ᱛᱚ ᱱᱤᱭᱟᱹ ᱵᱟᱨ ᱫᱚ ᱯᱩᱨᱟᱹ ᱠᱚᱢᱯᱞᱤᱴ ᱟᱠᱟᱱᱟ᱾ ᱟᱹᱞᱤᱧ ᱦᱚᱸ ᱚᱱᱟ ᱧᱮᱧᱮᱞ ᱦᱮᱡ ᱠᱟᱱᱟᱞᱤᱧ, ᱠᱟᱨᱚᱱ ᱪᱷᱟᱫᱽ ᱰᱷᱟᱞᱟᱭ ᱵᱟᱹᱞᱤᱧ ᱦᱮᱡ ᱫᱟᱲᱮ ᱞᱮᱱᱟᱞᱤᱧ ᱚᱱᱟ ᱴᱟᱭᱤᱢ ᱨᱮ᱾ ᱛᱚ ᱪᱚᱞᱚ ᱟᱯᱮ ᱫᱮᱠᱷᱟᱭ ᱯᱮᱭᱟᱹᱧ, ᱟᱨ ᱡᱷᱚᱛᱚ ᱠᱤᱪᱷᱩ ᱢᱟ ᱥᱮᱭᱟᱨ ᱜᱤᱧ ᱟᱯᱮ ᱥᱟᱶᱛᱮ᱾ ᱛᱚ ᱱᱩᱱᱟᱹᱜ ᱡᱤᱱᱤᱥ ᱪᱮᱫᱟᱜ, ᱢᱟᱱᱮ ᱱᱩᱱᱟᱹᱜ ᱵᱮᱥ ᱡᱤᱱᱤᱥᱴᱟ ᱪᱮᱫᱟᱜ ᱵᱟᱝ ᱥᱮᱭᱟᱨᱟᱹᱧ? ᱛᱚ ᱪᱚᱞᱚ ᱦᱤᱡᱩᱜ ᱛᱟᱵᱚᱱ ᱯᱮ ᱤᱧ ᱥᱟᱶᱛᱮ᱾ ᱯᱩᱨᱟᱹ ᱞᱚᱥᱚᱫ ᱞᱚᱥᱚᱫ ᱪᱟᱵᱟ ᱟᱠᱟᱱᱟ ᱱᱚᱰᱮ᱾ ᱴᱟᱰᱟᱰᱟ᱾ ᱥᱟᱺᱜᱤᱧ ᱠᱷᱚᱱ ᱧᱮᱞ ᱛᱟᱵᱚᱱ ᱯᱮ, ᱥᱟᱺᱜᱤᱧ ᱠᱷᱚᱱ ᱫᱮᱠᱷᱟ ᱞᱮᱠᱷᱟᱱ ᱱᱚᱣᱟ ᱞᱩᱠ ᱴᱟ ᱦᱤᱡᱩᱜᱼᱟ᱾ ᱧᱮᱞᱚᱜ ᱠᱟᱱᱟ ᱥᱮ? ᱦᱮᱸ᱾ ᱱᱚᱣᱟ ᱡᱚᱠᱷᱚᱱ ᱢᱟᱲᱟᱝ ᱫᱷᱟᱣ ᱦᱮᱡ ᱞᱮᱱᱟᱞᱤᱧ, ᱚᱱᱟ ᱴᱟᱭᱤᱢ ᱨᱮ ᱛᱚᱞᱚ ᱪᱷᱟᱫᱽ ᱦᱩᱭ ᱞᱮᱱᱟ, ᱟᱯᱮ ᱧᱮᱞ ᱞᱮᱜᱼᱟ ᱯᱮ᱾ ᱟᱨ ᱛᱚ ᱥᱮᱠᱮᱱᱰ ᱫᱷᱟᱣ ᱡᱚᱠᱷᱚᱱ ᱦᱮᱡ ᱞᱮᱱᱟᱞᱤᱧ, ᱚᱱᱟ ᱴᱟᱭᱤᱢ ᱨᱮ ᱟᱫᱷᱟ ᱦᱩᱭ ᱞᱮᱱᱟ, ᱚᱱᱟ ᱦᱚᱸ ᱫᱮᱠᱷᱟ ᱞᱮᱫ ᱯᱮᱭᱟᱹᱧ᱾ ᱟᱨ ᱱᱤᱭᱟᱹ ᱵᱟᱨ ᱫᱚ ᱪᱷᱟᱫᱽ ᱠᱚᱢᱯᱞᱤᱴ ᱟᱠᱟᱱᱟ᱾ ᱛᱚ ᱪᱚᱞᱚ, ᱧᱮᱞ ᱠᱷᱟᱱᱮ ᱦᱤᱡᱩᱜ ᱛᱟᱵᱚᱱ ᱯᱮ᱾ ᱠᱤᱱᱛᱩ ᱵᱷᱤᱛᱨᱤ ᱨᱮ ᱵᱚᱞᱚ ᱫᱟᱲᱮᱭᱟᱵᱚᱱ ᱥᱮ ᱵᱟᱝ, ᱚᱱᱟ ᱫᱚ ᱵᱟᱝ ᱵᱟᱰᱟᱭ᱾ ᱟᱫᱚ ᱪᱮᱛᱟᱱ ᱥᱮᱱ ᱫᱚ ᱱᱟᱜ ᱪᱟᱞᱟᱜ ᱛᱟᱞᱟᱝ᱾ ᱟᱪᱪᱷᱟ, ᱪᱮᱛᱟᱱ ᱥᱮᱱ? ᱱᱚᱝᱠᱟ ᱛᱮᱜᱮ ᱵᱚᱞᱚᱱ ᱢᱮ, ᱱᱚᱝᱠᱟ ᱛᱮᱜᱮ᱾ ᱱᱚᱝᱠᱟ ᱛᱮ ᱟᱢ ᱵᱚᱞᱚᱱ ᱢᱮ᱾ ᱤᱧ ᱫᱚ ᱪᱮᱫᱟᱜ ᱵᱚᱞᱚ? ᱟᱡ ᱵᱚᱞᱚ ᱦᱚᱪᱚᱭ ᱯᱷᱟᱥᱴ᱾ ᱢᱟᱱᱮ ᱡᱮᱛᱮ ᱜᱩᱡᱩᱜ ᱠᱟᱛᱷᱟ ᱦᱤᱡᱩᱜ ᱜᱮᱭᱟ ᱠᱚ, ᱡᱟᱶᱟᱭ ᱫᱚ ᱢᱟᱲᱟᱝ ᱠᱟᱭ ᱠᱚ᱾ ᱟᱜᱮ ᱡᱟᱶᱟᱭ ᱢᱟᱲᱟᱝ ᱦᱚᱪᱚᱭ ᱯᱮ, ᱛᱟᱨᱯᱚᱨᱮ ᱤᱧ ᱫᱚ ᱨᱟᱺᱰᱤ, ᱛᱟᱨᱯᱚᱨᱮ ᱦᱳᱭ ᱵᱷᱚᱜᱚᱵᱟᱱ ᱵᱟᱹᱜᱤᱭᱟᱫᱤᱧᱟᱭ᱾ ᱟᱡ ᱫᱚ ᱵᱟᱭ ᱢᱟᱲᱟᱝᱚᱜ ᱠᱟᱱᱟ᱾ ᱪᱚᱞᱚ᱾ ᱪᱮᱫ ᱞᱟᱹᱭ? ᱟᱹᱰᱤ ᱦᱟᱭᱤᱴ ᱦᱚᱸ ᱦᱟᱭᱤᱴ ᱟᱠᱟᱱᱟ ᱟᱹᱰᱤ ᱜᱟᱱ, ᱧᱮᱞ ᱫᱚ ᱧᱮᱞᱚᱜ ᱠᱟᱱᱟ ᱟᱹᱰᱤ ᱜᱟᱱ ᱜᱮ ᱵᱮᱱᱟᱣ ᱟᱠᱟᱫ ᱠᱚ᱾ ᱛᱚ ᱫᱮᱠᱷᱤ ᱪᱚᱞᱚ, ᱤᱧ ᱢᱟ ᱚᱱᱟ ᱴᱟᱭᱤᱢ ᱨᱮ ᱟᱹᱞᱤᱧ ᱢᱟ ᱵᱟᱹᱞᱤᱧ ᱦᱮᱡ ᱫᱟᱲᱮ ᱞᱮᱱᱟᱞᱤᱧ, ᱠᱟᱹᱴᱤᱡ ᱪᱩᱞᱩᱝ ᱠᱟᱹᱢᱤ ᱵᱮᱥᱛᱚ ᱨᱮ ᱛᱟᱦᱮᱸ ᱞᱮᱱᱟᱞᱤᱧ᱾ ᱟᱨ ᱵᱟᱲᱟᱭ ᱦᱚᱸ ᱵᱟᱹᱞᱤᱧ ᱵᱟᱲᱟᱭ ᱫᱟᱲᱮ ᱞᱮᱱᱟ, ᱦᱩᱯᱴᱟᱹ ᱜᱮ ᱚᱱᱟ ᱫᱟᱜ ᱡᱟᱹᱯᱩᱫ ᱨᱮ ᱵᱮᱱᱟᱣ ᱮᱱᱟ ᱛᱚ᱾ ᱛᱚ ᱪᱚᱞᱚ, ᱦᱮᱡ ᱞᱮᱱ ᱜᱮᱵᱚᱱ, ᱵᱟᱹᱭ ᱵᱟᱹᱭ ᱛᱮ ᱦᱤᱡᱩᱜ ᱢᱮ, ᱧᱮᱞ ᱠᱟᱛᱮ᱾ ᱟᱣ, ᱟᱣ, ᱟᱞᱚᱢ ᱪᱮᱫ ᱦᱚᱸ ᱟᱞᱚᱢ ᱨᱟᱹᱯᱩᱫᱟ, ᱵᱟᱥ᱾ ᱵᱟᱠᱷᱟᱱ ᱱᱟᱜ ᱨᱚᱦᱚᱫ ᱞᱟᱝᱟ ᱠᱚ᱾ ᱠᱟᱹᱢᱤ ᱢᱟ ᱵᱟᱞᱟᱝ ᱠᱟᱹᱢᱤᱭᱟᱞᱟᱝ, ᱟᱨᱚ ᱨᱟᱹᱯᱩᱫ ᱞᱟᱹᱜᱤᱫ ᱛᱮ ᱜᱚᱲᱚ ᱟᱞᱟᱝ, ᱵᱟᱝ? ᱱᱚᱣᱟ ᱠᱚ ᱧᱮᱞ ᱫᱟᱲᱮᱭᱟᱜ ᱯᱮ, ᱨᱩᱢ ᱠᱚ ᱯᱩᱨᱟᱹ ᱦᱮᱸᱫᱮ ᱦᱮᱸᱫᱮ ᱧᱩᱛ ᱧᱩᱛ ᱱᱟ, ᱵᱟᱯᱮ ᱧᱮᱞ ᱫᱟᱲᱮᱭᱟᱜᱼᱟ ᱵᱮᱥ ᱞᱮᱠᱟ᱾ ᱱᱚᱣᱟ ᱠᱚ ᱡᱚᱛᱚ ᱟᱬᱜᱚ ᱞᱮᱜᱮ ᱠᱚ, ᱱᱚᱣᱟ ᱠᱚ ᱡᱚᱛᱚ ᱡᱮᱛᱮ ᱠᱚ ᱟᱬᱜᱚᱭᱟᱠᱚ ᱱᱟᱦᱟᱜ, ᱛᱟᱯᱚᱨᱮ ᱱᱟᱦᱟᱜ ᱵᱮᱥ ᱞᱮᱠᱟ ᱞᱟᱭᱤᱴ ᱠᱚ ᱵᱮᱵᱚᱥᱛᱷᱟ ᱯᱚᱨᱮ ᱱᱟᱦᱟᱜ ᱦᱳᱢ ᱴᱩᱨ ᱱᱟᱦᱟᱜ ᱠᱚᱢᱯᱞᱤᱴ ᱦᱳᱢ ᱴᱩᱨ ᱱᱟᱦᱟᱜ ᱫᱮᱠᱷᱟᱣ ᱟᱵᱤᱱᱟᱞᱤᱧ᱾ ᱛᱚ ᱱᱤᱛᱚᱜ ᱫᱚ ᱠᱷᱟᱹᱞᱤ ᱪᱚᱞᱚ ᱪᱷᱟᱫᱽ ᱥᱮᱱ ᱠᱟᱹᱴᱤᱡ ᱪᱩᱞᱩᱝ ᱤᱧ ᱦᱚᱸ ᱧᱮᱞ ᱞᱟᱹᱜᱤᱫ ᱪᱷᱟᱫᱽ ᱪᱮᱫᱠᱟ ᱦᱩᱭ ᱟᱠᱟᱱᱟ᱾ ᱦᱳᱭ᱾ ᱟᱹᱰᱤ ᱪᱚᱨᱚᱠ ᱯᱩᱨᱟᱹ ᱢᱟᱫ ᱠᱚ ᱮᱢ ᱟᱨ ᱞᱟᱹᱭ ᱞᱮᱫ ᱯᱮᱭᱟᱹᱧ ᱱᱚᱣᱟ ᱢᱤᱫᱴᱟᱝ ᱨᱩᱢ, ᱦᱟᱱᱟ ᱧᱮᱞᱚᱜ ᱠᱟᱱᱟ ᱢᱤᱫᱴᱟᱝ ᱨᱩᱢ, ᱦᱟᱱᱟ ᱢᱤᱫᱴᱟᱝ ᱨᱩᱢ, ᱱᱚᱣᱟ ᱢᱟ ᱰᱟᱭᱱᱤᱝ ᱥᱯᱮᱥ ᱟᱨ ᱱᱚᱣᱟ ᱫᱚ ᱠᱤᱪᱮᱱ᱾ ᱵᱟᱥ, ᱱᱤᱛᱚᱜ ᱫᱚ ᱱᱚᱝᱠᱟ ᱜᱮ᱾ ᱱᱚᱛᱮ ᱠᱷᱚᱱ ᱱᱟᱦᱟᱜ ᱵᱚᱞᱚᱱ ᱞᱟᱹᱜᱤᱫ ᱞᱮ᱾ ᱦᱳᱭ᱾ ᱱᱚᱣᱟ ᱫᱚ ᱮᱱᱴᱨᱤ ᱛᱟᱞᱮ᱾ ᱟᱨ ᱱᱚᱣᱟ ᱫᱚ ᱮᱱᱴᱨᱮᱱᱥ ᱨᱩᱢ ᱴᱟ, ᱥᱳᱯᱷᱟ ᱨᱩᱢ ᱱᱚᱣᱟ᱾ ᱱᱚᱰᱮ ᱵᱟᱡᱟᱜ ᱢᱮ᱾ ᱟᱨ ᱜᱮᱴ ᱫᱚ ᱛᱟᱦᱮᱱ ᱠᱟᱱᱟ ᱱᱚᱰᱮ᱾ ᱱᱚᱛᱮ ᱨᱮ ᱱᱟᱦᱟᱜ ᱫᱚᱦᱚᱭᱟᱠᱚ ᱱᱚᱰᱮ ᱜᱮ᱾ ᱦᱳᱭ᱾ ᱵᱟᱝᱟ, ᱜᱮᱴ ᱫᱚ ᱱᱚᱰᱮ᱾ ᱦᱳᱭ, ᱚᱱᱟ ᱠᱤᱱᱛᱩ ᱢᱮᱱ ᱢᱤᱫᱴᱟᱝ ᱜᱮᱴ ᱛᱟᱦᱮᱱᱟ ᱥᱮ? ᱵᱟᱝᱟ, ᱚᱱᱟ ᱫᱚ ᱥᱤᱲᱤ᱾ ᱥᱤᱲᱤ? ᱦᱳᱭ, ᱢᱟᱱᱮ ᱟᱬᱜᱚᱱ ᱞᱟᱹᱜᱤᱫ, ᱫᱮᱡᱚᱜ ᱞᱟᱹᱜᱤᱫ᱾ ᱦᱳᱭ, ᱚᱸᱰᱮ ᱜᱮ᱾ ᱦᱳᱭ, ᱵᱩᱡᱷᱟᱹᱣ ᱠᱮᱫᱟᱹᱧ᱾ ᱜᱮᱴ ᱫᱚ ᱵᱟᱹᱪᱩᱜ ᱱᱚᱰᱮ᱾ ᱟᱪᱪᱷᱟ, ᱟᱪᱪᱷᱟ᱾ ᱛᱚ ᱪᱚᱞᱚ, ᱪᱷᱟᱫᱽ ᱛᱚ ᱪᱟᱞᱟᱣ ᱫᱟᱲᱮᱭᱟᱜᱼᱟ ᱵᱚᱱ᱾ ᱪᱷᱟᱫᱽ ᱦᱚᱸ ᱤᱧ ᱞᱟᱹᱭ ᱠᱟᱛᱮ ᱱᱚᱣᱟ ᱥᱮᱬᱟ ᱦᱚᱪᱚ ᱠᱟᱹᱧ᱾ ᱮᱭ, ᱪᱟᱞᱟᱣ ᱜᱟᱱᱚᱜᱼᱟ ᱥᱮ? ᱥᱚᱠᱛᱚᱭᱮᱱ ᱛᱚ᱾ ᱚ᱾ ᱪᱚᱞᱚ᱾ ᱵᱟᱯ ᱨᱮ ᱵᱟᱯ᱾ ᱥᱟᱵ ᱢᱮᱥᱮ, ᱤᱧ ᱠᱟᱹᱴᱤᱡ ᱧᱮᱞ ᱞᱮᱜᱮ᱾ ᱦᱮᱸ, ᱱᱤᱛᱚᱜ ᱫᱚ ᱟᱡ᱾ ᱱᱤᱛᱚᱜ ᱫᱚ ᱟᱡ᱾ ᱢᱟᱱᱮ ᱛᱤᱱᱟᱹᱜ ᱦᱤᱝᱥᱟᱹ ᱧᱮᱞ ᱠᱟᱱᱟ ᱯᱮ ᱛᱚ? ᱱᱤᱛᱚᱜ ᱟᱡ ᱵᱚᱞᱚᱱᱟᱭ᱾ ᱮᱱᱟᱝ ᱠᱷᱚᱱ ᱫᱚ ᱵᱟᱭ ᱪᱟᱞᱟᱜ ᱠᱟᱱ ᱛᱟᱦᱮᱱᱟ᱾ ᱯᱩᱨᱟᱹ ᱢᱟᱱᱮ ᱧᱮᱞᱮᱫᱼᱟ ᱯᱮ, ᱪᱷᱟᱫᱽ ᱯᱩᱨᱟᱹ ᱟᱹᱰᱤ ᱪᱚᱨᱚᱠ ᱦᱩᱭ ᱟᱠᱟᱱᱟ᱾ ᱢᱟᱱᱮ ᱡᱟᱦᱟᱸ ᱵᱩᱡᱷᱟᱹᱜ ᱠᱟᱱᱟ, ᱚᱲᱟᱜ ᱨᱮᱫᱚ ᱡᱟᱹᱯᱤᱫᱟᱞᱤᱧ ᱥᱮ ᱵᱟᱝ ᱡᱟᱹᱯᱤᱫᱟᱞᱤᱧ, ᱪᱷᱟᱫᱽ ᱛᱮ ᱯᱟᱨᱠᱚᱢ ᱟᱹᱜᱩ ᱠᱟᱛᱮ ᱱᱤᱦᱟᱹᱛᱤ ᱡᱟᱹᱯᱤᱫᱟᱞᱤᱧ ᱱᱟᱦᱟᱜ᱾ ᱦᱳᱭ, ᱟᱨ ᱢᱤᱫᱴᱮᱱ ᱡᱤᱱᱤᱥ ᱫᱮᱠᱷᱟᱭ ᱯᱮ, ᱦᱤᱡᱩᱜ ᱯᱮ, ᱦᱤᱡᱩᱜ ᱯᱮ᱾ ᱪᱮᱫ ᱠᱚ ᱫᱮᱠᱷᱟᱣ ᱟᱠᱚ? ᱛᱤᱱᱟᱹᱜ ᱠᱩᱫ ᱧᱩᱨ ᱟᱠᱟᱱᱟ, ᱛᱤᱱᱟᱹᱜ ᱜᱟᱱ ᱠᱩᱫ᱾ ᱚᱱᱮ, ᱦᱳᱭ, ᱚᱱᱟ ᱠᱩᱫ ᱧᱮᱞ ᱯᱮ᱾ ᱢᱟᱱᱮ, ᱟᱹᱞᱤᱧ ᱵᱟᱹᱞᱤᱧ ᱦᱮᱡ ᱫᱟᱲᱮ ᱞᱮᱱᱟᱞᱤᱧ, ᱡᱚᱢ ᱠᱚ ᱵᱟᱹᱞᱤᱧ ᱧᱟᱢ ᱞᱮᱜᱼᱟ ᱞᱤᱧ, ᱵᱟᱠᱷᱟᱱ ᱜᱚᱫ ᱠᱟᱛᱮ ᱡᱚᱢ ᱠᱮᱭᱟᱞᱤᱧ᱾ ᱯᱩᱨᱟᱹ ᱚᱱᱟ ᱪᱷᱟᱫᱽ ᱫᱚ ᱠᱷᱟᱨᱟᱯ ᱪᱟᱵᱟᱜᱼᱟ ᱱᱟᱦᱟᱜ ᱠᱩᱫ ᱛᱮ᱾ ᱦᱳᱭ᱾ ᱵᱟᱝᱟ, ᱜᱮᱫ ᱦᱚᱪᱚᱭᱟᱵᱚᱱ ᱱᱟᱦᱟᱜ᱾ ᱛᱚ, ᱧᱮᱞ ᱠᱮᱜᱼᱟ ᱯᱮ, ᱟᱹᱞᱤᱧ ᱦᱚᱸ ᱛᱮᱦᱮᱧ ᱜᱮ ᱦᱮᱡ ᱠᱟᱱᱟᱞᱤᱧ ᱧᱮᱧᱮᱞ᱾ ᱛᱚ, ᱟᱯᱮ ᱥᱟᱶᱛᱮ ᱥᱮᱭᱟᱨ ᱠᱮᱫ ᱯᱮᱭᱟᱹᱧ᱾ ᱢᱟᱲᱟᱝ ᱫᱷᱟᱣ ᱵᱟᱨ ᱡᱮᱠᱷᱟ ᱥᱮᱭᱟᱨ ᱠᱟᱜ ᱯᱮᱭᱟᱹᱧ, ᱟᱨ ᱱᱚᱣᱟᱴᱟᱜ ᱵᱟᱝ ᱥᱮᱭᱟᱨᱟᱹᱧ, ᱱᱚᱣᱟ ᱜᱮ ᱦᱩᱭ ᱫᱟᱲᱮᱭᱟᱜᱼᱟ, ᱚᱱᱟ ᱠᱷᱟᱹᱛᱤᱨ ᱥᱮᱭᱟᱨ ᱠᱮᱫ ᱯᱮᱭᱟᱹᱧ᱾ ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ, ᱪᱮᱫᱠᱟ ᱵᱩᱡᱷᱟᱹᱣ ᱠᱮᱜᱼᱟ ᱯᱮ, ᱵᱮᱥ ᱦᱩᱭ ᱠᱟᱱᱟ ᱥᱮ ᱵᱟᱝᱟ᱾ ᱮᱠᱷᱚᱱᱳ ᱴᱷᱤᱠ ᱢᱚᱛᱚ ᱢᱟ ᱵᱟᱝ ᱵᱩᱡᱷᱟᱹᱜ ᱠᱟᱱᱟ, ᱡᱚᱛᱚᱠᱷᱚᱱ ᱟᱹᱣᱨᱤ ᱱᱟ ᱯᱩᱨᱟᱹ ᱠᱚᱢᱯᱞᱤᱴ ᱯᱚᱨ ᱢᱟ ᱵᱟᱝ ᱵᱩᱡᱷᱟᱹᱜᱼᱟ, ᱛᱚ ᱯᱩᱨᱟᱹ ᱠᱚᱢᱯᱞᱤᱴ ᱯᱚᱨ ᱜᱮ ᱵᱩᱡᱷᱟᱹᱜᱼᱟ ᱱᱟ᱾ ᱛᱚ ᱪᱚᱞᱚ, ᱛᱮᱦᱮᱧᱟᱜ ᱵᱷᱤᱰᱤᱭᱳ ᱟᱨ ᱡᱟᱹᱥᱛᱤ ᱵᱟᱝ ᱥᱮᱬᱟᱜ ᱤᱧ, ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫᱮᱜᱼᱟ ᱞᱤᱧ᱾ ᱟᱨ ᱱᱤᱛᱚᱜ ᱫᱚ ᱛᱟᱦᱮᱱᱟᱞᱤᱧ ᱱᱟ, ᱛᱮᱦᱮᱧ ᱦᱚᱸ ᱛᱟᱦᱮᱱᱟᱞᱤᱧ, ᱜᱟᱯᱟ ᱦᱚᱸ ᱛᱟᱦᱮᱱᱟᱞᱤᱧ ᱱᱟ᱾ ᱛᱚ ᱜᱟᱯᱟ ᱱᱟᱣᱟ ᱢᱤᱫᱴᱟᱝ ᱵᱞᱚᱜ ᱟᱹᱜᱩ ᱠᱟᱛᱮ ᱦᱤᱡᱩᱜ ᱟᱹᱞᱤᱧ ᱦᱟᱸᱜ᱾ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱮᱜᱼᱟ ᱞᱤᱧ᱾ ᱟᱨ ᱡᱩᱫᱤ ᱱᱚᱣᱟ ᱵᱷᱤᱰᱤᱭᱳ ᱠᱩᱥᱤ ᱠᱟᱱᱟ ᱯᱮ, ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱮᱠᱫᱚᱢ ᱟᱞᱚᱯᱮ ᱦᱤᱲᱤᱧᱟ᱾ ᱟᱨ ᱥᱟᱶᱛᱮ ᱟᱯᱮ ᱠᱚᱣᱟᱜ ᱫᱩᱞᱟᱹᱲ ᱡᱮᱢᱛᱤ ᱮᱢᱚᱜ ᱠᱟᱱᱟ ᱯᱮ, ᱚᱱᱠᱟ ᱜᱮ ᱟᱯᱮᱭᱟᱜ ᱥᱚᱨᱮᱥ ᱫᱩᱞᱟᱹᱲ ᱥᱚᱫᱟ ᱵᱮᱲᱟ ᱮᱢᱚᱜ ᱛᱟᱵᱚᱱ ᱯᱮ᱾ ᱤᱧ ᱢᱟ ᱵᱟᱭ ᱞᱟᱹᱭ ᱦᱚᱪᱚᱣᱟᱹᱧ ᱜᱮ, ᱟᱡ ᱜᱮ ᱞᱟᱹᱭ ᱵᱟᱝ, ᱟᱪᱪᱷᱟ, ᱤᱧ ᱜᱮ ᱵᱷᱤᱰᱤᱭᱳ ᱨᱮ ᱞᱟᱹᱭ᱾ ᱛᱚ ᱥᱚᱫᱟ ᱵᱮᱲᱟ ᱞᱟᱹᱭ ᱜᱮᱭᱟᱞᱤᱧ, ᱮᱠᱪᱩᱭᱮᱞᱤ ᱪᱮᱞᱮ ᱜᱮᱭᱟ ᱠᱚ, ᱠᱟᱹᱴᱤᱡ ᱪᱩᱞᱩᱝ ᱟᱹᱞᱤᱧ ᱦᱚᱸ ᱟᱹᱰᱤ ᱫᱤᱱ ᱠᱷᱚᱱ ᱪᱷᱟᱫᱽ ᱨᱮ ᱵᱟᱹᱞᱤᱧ ᱧᱮᱞ ᱞᱮᱱᱟᱞᱤᱧ, ᱧᱮᱞ ᱠᱮᱜᱼᱟ ᱞᱤᱧ ᱵᱮᱥ ᱜᱮ ᱵᱮᱱᱟᱣ ᱠᱟᱜᱼᱟ ᱠᱚ, ᱴᱤᱯ ᱴᱚᱯ ᱜᱮ ᱵᱮᱱᱟᱣ ᱠᱟᱜᱼᱟ ᱠᱚ, ᱯᱩᱨᱟᱹ ᱠᱚᱢᱯᱞᱤᱴ ᱦᱳᱢ ᱴᱩᱨ ᱡᱮᱛᱮ ᱦᱩᱭᱩᱜᱼᱟ ᱱᱟ, ᱱᱤᱦᱟᱹᱛᱤ ᱫᱮᱠᱷᱟᱣ ᱯᱮᱭᱟᱞᱤᱧ ᱱᱟᱦᱟᱜ᱾ ᱟᱨ ᱚᱲᱟᱜ ᱦᱚᱸ ᱵᱮᱱᱟᱜ ᱠᱟᱱᱟ, ᱨᱟᱹᱥᱠᱟᱹ ᱦᱚᱸ ᱵᱩᱡᱷᱟᱹᱜ ᱠᱟᱱᱟ᱾ ᱟᱨ ᱚᱱᱟ ᱠᱷᱟᱹᱛᱤᱨ ᱛᱮ ᱟᱹᱞᱤᱧ ᱡᱮᱛᱮ ᱠᱟᱹᱴᱤᱡ ᱪᱩᱞᱩᱝ ᱦᱩᱯᱴᱟᱹ ᱜᱮ ᱪᱷᱩᱴᱤ ᱧᱟᱢ ᱠᱮᱜᱼᱟ ᱞᱤᱧ, ᱛᱚ ᱟᱫᱚ ᱞᱟᱹᱭ ᱠᱮᱫ ᱪᱚᱞᱚ ᱠᱟᱹᱴᱤᱡ ᱪᱩᱞᱩᱝ ᱫᱟᱬᱟ ᱟᱹᱜᱩ ᱞᱮᱜᱮ ᱞᱟᱝ, ᱚᱫᱟ ᱚᱫᱟ ᱛᱮ ᱦᱮᱡ ᱟᱠᱟᱱᱟᱞᱤᱧ᱾ ᱚᱱᱠᱟ ᱦᱚᱸ ᱥᱮᱛᱟᱜ ᱵᱮᱲᱟ ᱵᱟᱹᱞᱤᱧ ᱛᱟᱦᱮᱱ, ᱤᱪᱪᱷᱟᱹ ᱛᱟᱦᱮᱸ ᱞᱮᱱᱟ ᱦᱤᱡᱩᱜ ᱟᱹᱞᱤᱧ ᱞᱮᱠᱟ, ᱛᱟᱣ ᱦᱚᱸ ᱵᱷᱟᱹᱵᱤ ᱠᱮᱜᱼᱟ ᱞᱤᱧ ᱪᱚᱞᱚ ᱪᱟᱞᱟᱣ ᱜᱮᱞᱮ᱾ ᱛᱟᱨᱯᱚᱨᱮ ᱫᱮᱠᱷᱤ ᱜᱟᱯᱟ ᱪᱮᱫ ᱠᱚ ᱢᱮᱱᱟᱜ ᱛᱟᱹᱞᱤᱧᱟ ᱠᱟᱹᱢᱤ ᱠᱚ ᱠᱟᱹᱴᱤᱡ ᱪᱩᱞᱩᱝ ᱱᱚᱰᱮ ᱟᱹᱛᱩ ᱨᱮ᱾ ᱟᱨ ᱠᱟᱹᱴᱤᱡ ᱪᱩᱞᱩᱝ ᱪᱮᱫ ᱞᱟᱹᱭ ᱜᱮᱭᱟ ᱠᱚ, ᱵᱟᱹᱫᱽ ᱥᱮᱱ ᱪᱟᱞᱟᱜ ᱟᱹᱞᱤᱧ᱾ ᱵᱟᱹᱫᱽ ᱵᱟᱹᱭᱦᱟᱹᱲ ᱦᱚᱲ ᱠᱟᱱᱟᱞᱮ, ᱛᱚ ᱪᱟᱥᱵᱟᱥ ᱢᱟ ᱵᱟᱲᱟᱭ ᱦᱩᱭ ᱫᱚᱨᱠᱟᱨ ᱥᱮ᱾ ᱱᱩᱭ ᱵᱟᱭ ᱛᱤᱥᱚᱜ ᱵᱟᱭ ᱪᱟᱞᱟᱣ ᱟᱠᱟᱱᱟ ᱵᱟᱹᱫᱽ ᱤᱫᱤᱧ ᱛᱚᱲᱟ ᱨᱚᱦᱚᱭ᱾ ᱧᱮᱧᱮᱞ ᱦᱮᱡ ᱠᱟᱹᱱᱟᱹᱧ ᱤᱧ ᱫᱚ᱾ ᱛᱚ ᱢᱟ ᱛᱚᱵᱮ ᱱᱚᱣᱟ ᱵᱷᱤᱰᱤᱭᱳ ᱫᱚ ᱟᱫᱚ ᱵᱟᱹᱞᱤᱧ ᱥᱮᱬᱟᱭᱮᱫᱼᱟ ᱞᱤᱧ, ᱟᱥᱟᱭᱮᱫᱼᱟ ᱞᱤᱧ ᱵᱷᱤᱰᱤᱭᱳ ᱱᱟᱜ ᱠᱩᱥᱤ ᱠᱟᱜᱼᱟ ᱯᱮ᱾ ᱱᱚᱰᱮ ᱜᱮ ᱢᱩᱪᱟᱹᱫᱮᱜᱼᱟ ᱞᱤᱧ ᱱᱚᱣᱟ ᱵᱷᱤᱰᱤᱭᱳ᱾ ᱢᱟ ᱛᱚᱵᱮ ᱡᱚᱦᱟᱨ᱾ ᱡᱚᱦᱟᱨ᱾